ᱯᱟᱹᱪᱷᱞᱟᱹ ᱥᱮᱱ ᱯᱷᱳᱴᱳ ᱠᱚ ᱠᱞᱤᱠ ᱮᱫᱼᱟ ᱜᱟᱛᱮ ᱠᱚ, ᱧᱮᱞ ᱫᱟᱲᱮᱭᱟᱠᱚ ᱠᱟᱱᱟ ᱵᱚᱱ᱾ ᱦᱮᱞᱳ ᱜᱟᱛᱮ ᱠᱚ, ᱥᱟᱱᱟᱢ ᱠᱚᱜᱮ ᱡᱚᱦᱟᱨ᱾ ᱛᱮᱦᱮᱧ ᱟᱨ ᱢᱤᱫᱴᱟᱝ ᱱᱟᱣᱟ ᱵᱞᱚᱜ ᱵᱷᱤᱰᱤᱭᱳ ᱨᱮ᱾ ᱟᱨ ᱛᱮᱦᱮᱧ ᱫᱚᱞᱤᱧ ᱦᱮᱡ ᱥᱮᱴᱮᱨ ᱟᱠᱟᱱᱟ ᱯᱟᱨᱟᱫᱤᱯ ᱠᱚᱞᱤᱝᱜᱚ ᱵᱟᱞᱤ ᱡᱟᱛᱨᱟ ᱢᱮᱞᱟ ᱛᱮ᱾ ᱟᱨ ᱟᱹᱰᱤ ᱛᱟᱭᱚᱢ ᱛᱟᱭᱚᱢ ᱛᱮᱞᱤᱧ ᱦᱮᱡ ᱥᱮᱴᱮᱨ ᱟᱠᱟᱱᱟ ᱜᱟᱛᱮ ᱠᱚ᱾ ᱱᱤᱛᱚᱜ ᱫᱚ ᱟᱹᱭᱩᱵ ᱩᱛᱟᱹᱨᱚᱜ ᱠᱟᱱᱟ ᱜᱟᱛᱮ ᱠᱚ, ᱧᱮᱞ ᱫᱟᱲᱮᱭᱟᱜ ᱠᱟᱱ ᱜᱮᱭᱟ ᱵᱚᱱ, ᱞᱟᱭᱤᱴ ᱠᱚᱠᱚ ᱡᱩᱞ ᱟᱠᱟᱜᱼᱟ᱾ ᱟᱨ ᱱᱤᱛᱚᱜ ᱫᱚᱞᱤᱧ ᱪᱟᱞᱟᱣ ᱤᱫᱤᱭᱟ ᱱᱟᱦᱟᱜ ᱢᱟᱲᱟᱝ ᱥᱮᱱ᱾ ᱟᱨ ᱱᱮᱥ ᱥᱮᱨᱢᱟ ᱪᱮᱫ ᱠᱚᱠᱚ ᱟᱹᱜᱩ ᱟᱠᱟᱜᱼᱟ ᱢᱮᱞᱟ ᱨᱮ, ᱚᱱᱟ ᱠᱚᱵᱚᱱ ᱧᱮᱞᱟ ᱡᱚᱛᱚ ᱦᱚᱲ ᱛᱮᱜᱮ᱾ ᱟᱨ ᱟᱹᱰᱤ ᱵᱷᱟᱹᱜᱤ ᱵᱩᱡᱷᱟᱹᱜᱼᱟ ᱞᱤᱧ ᱟᱥᱟᱭᱮᱫᱼᱟ ᱱᱚᱣᱟ ᱵᱷᱤᱰᱤᱭᱳ᱾ ᱟᱨ ᱵᱷᱤᱰᱤᱭᱳ ᱱᱟᱦᱟᱜ ᱯᱮ ᱠᱩᱥᱤᱭᱟᱜ ᱠᱷᱟᱱ ᱮᱦᱚᱵ ᱨᱮᱜᱮᱞᱤᱧ ᱞᱟᱹᱭ ᱟᱯᱮ ᱠᱟᱱᱟ, ᱞᱟᱭᱤᱠ ᱯᱮ, ᱥᱮᱭᱟᱨ ᱯᱮ ᱟᱨ ᱛᱟᱵᱚ ᱠᱚᱢᱮᱱᱴ ᱯᱮ᱾ ᱪᱚᱞᱚ ᱜᱟᱛᱮ ᱠᱚ, ᱛᱚᱵᱮ ᱢᱟᱲᱟᱝ ᱥᱮᱫ ᱜᱮ ᱥᱮᱱ ᱦᱩᱭ ᱞᱮᱱ ᱜᱮ᱾ ᱱᱤᱛᱚᱜ ᱫᱚ ᱦᱚᱲ ᱠᱚᱠᱚ ᱦᱤᱡᱩᱜ ᱠᱟᱱᱟ᱾ ᱱᱤᱛᱚᱜ ᱫᱚ ᱠᱟᱹᱡ ᱠᱟᱹᱡ ᱛᱮ ᱵᱷᱤᱲᱚ ᱤᱫᱤᱜ ᱠᱟᱱᱟ᱾ ᱱᱤᱛᱚᱜ ᱫᱚ ᱜᱟᱛᱮ ᱠᱚᱵᱚᱱ ᱧᱮᱞ ᱫᱟᱲᱮᱭᱟᱜ ᱠᱟᱱ ᱜᱮᱭᱟ᱾ ᱟᱨ ᱱᱮᱥᱚᱜ ᱫᱚ ᱟᱹᱰᱤ ᱥᱟᱺᱜᱤᱧ ᱨᱮ ᱯᱟᱨᱠᱤᱝ ᱮᱨᱤᱭᱟ ᱢᱮᱱᱟᱜᱼᱟ, ᱚᱱᱟᱛᱮ ᱦᱚᱲ ᱠᱚ ᱱᱤᱛᱚᱜ ᱟᱹᱰᱤ ᱡᱷᱟᱹᱞ ᱡᱷᱟᱹᱞ ᱠᱷᱚᱱ ᱛᱟᱲᱟᱢ ᱛᱮᱠᱚ ᱦᱤᱡᱩᱜ ᱠᱟᱱᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ ᱟᱭ ᱞᱟᱵᱷ ᱯᱟᱨᱟᱫᱤᱯ᱾ ᱱᱚᱰᱮ ᱡᱚᱛᱚ ᱦᱚᱲ ᱵᱷᱤᱰᱤᱭᱳ ᱟᱨ ᱯᱷᱳᱴᱳ ᱠᱚ ᱠᱞᱤᱠ ᱮᱜᱼᱟ᱾ ᱪᱚ ᱢᱟᱲᱟᱝ ᱥᱮᱫ ᱵᱚᱱ ᱪᱟᱞᱟᱣ ᱤᱫᱤᱜᱼᱟ ᱱᱤᱛᱚᱜ ᱫᱚ ᱜᱟᱛᱮ ᱠᱚ᱾ ᱪᱚᱞᱚ ᱛᱚᱵᱮ᱾ ᱮᱠᱷᱚᱱ ᱦᱚᱸ ᱧᱮᱞᱚᱜ ᱠᱟᱱᱟ ᱵᱷᱤᱛᱨᱤ ᱥᱮᱱ ᱱᱤᱛᱚᱜ ᱯᱨᱳᱜᱨᱟᱢ ᱠᱚ ᱮᱦᱚᱵᱚᱜ ᱞᱟᱹᱜᱤᱫ ᱟᱨ ᱦᱚᱲ ᱠᱚᱠᱚ ᱵᱷᱤᱲᱚ ᱤᱫᱤᱜ ᱠᱟᱱᱟ ᱱᱤᱛᱚᱜ ᱫᱚ ᱠᱟᱹᱡ ᱠᱟᱹᱡ ᱛᱮ᱾ ᱱᱚᱣᱟ ᱠᱚᱨᱮ ᱧᱮᱞ ᱫᱟᱲᱮ ᱠᱚ ᱠᱟᱱᱟ ᱵᱚ, ᱦᱚᱲ ᱠᱚᱠᱚ ᱫᱩᱲᱩᱵ ᱟᱠᱟᱱᱟ᱾ ᱟᱨ ᱛᱤᱱᱟᱹᱜ ᱢᱚᱡᱟ ᱜᱮ ᱱᱟᱦᱟᱜ ᱵᱩᱡᱷᱟᱹᱜᱼᱟ ᱜᱟᱛᱮ ᱠᱚ, ᱧᱮᱞᱟᱵᱚᱱ ᱵᱷᱤᱛᱨᱤ ᱥᱮᱱ ᱠᱟᱛᱮ᱾ ᱪᱚᱞᱚ ᱛᱚᱵᱮ ᱪᱟᱞᱟᱣ ᱤᱫᱤ ᱞᱮᱱ ᱜᱮ, ᱱᱤᱛᱚᱜ ᱫᱚᱞᱤᱧ ᱥᱮᱴᱮᱨ ᱦᱩᱭ ᱤᱫᱤ ᱜᱚᱫ ᱮᱱᱟ ᱜᱮᱴ᱾ ᱞᱟᱭᱴᱤᱝ ᱦᱚᱸ ᱛᱤᱱᱟᱹᱜ ᱢᱚᱡᱽ ᱧᱮᱞᱚᱜ ᱠᱟᱱᱟ, ᱟᱹᱰᱤ ᱪᱮᱦᱨᱟ ᱪᱮᱦᱨᱟ LED lighting ᱧᱮᱞ ᱫᱟᱲᱮᱭᱟᱜ ᱠᱟᱱ ᱜᱮᱭᱟ ᱵᱚᱱ ᱜᱟᱛᱮ ᱠᱚ᱾ ᱜᱟᱛᱮ ᱠᱚ, ᱱᱤᱛᱚᱜ ᱫᱚ ᱵᱷᱤᱛᱨᱤ ᱨᱮᱧ ᱵᱚᱞᱚᱜ ᱠᱟᱱᱟ᱾ ᱱᱚᱰᱮ ᱵᱚᱱ ᱧᱮᱞ ᱫᱟᱲᱮᱭᱟᱜ ᱠᱟᱱᱟ ᱛᱤᱱᱟᱹᱜ ᱥᱟᱸᱜᱮ ᱦᱚᱲ ᱠᱚ ᱵᱷᱤᱲᱚ ᱟᱠᱟᱱᱟ᱾ ᱟᱨ ᱡᱚᱡᱚᱢ ᱫᱷᱟᱨᱮ ᱨᱮᱵᱚᱱ ᱧᱮᱞ ᱫᱟᱲᱮᱭᱟᱜ ᱠᱟᱱᱟ ᱜᱟᱛᱮ ᱠᱚ, ᱩᱱᱟᱹᱜ ᱰᱷᱮᱨ ᱡᱟᱭᱜᱟ ᱠᱚ, ᱥᱩᱭᱛᱟᱢ ᱠᱚ, ᱟᱨᱦᱚᱸ ᱠᱚᱢᱲᱟ ᱠᱚ, ᱟᱛᱚ ᱠᱚᱠᱚ ᱟᱹᱜᱩ ᱟᱠᱟᱫ, ᱰᱤᱰᱷᱟᱹᱲᱤ ᱠᱚ᱾ ᱱᱚᱣᱟ ᱫᱚᱠᱟᱱ ᱨᱮᱵᱚᱱ ᱧᱮᱞ ᱫᱟᱲᱮᱭᱟᱠᱚ ᱠᱟᱱᱟ ᱜᱟᱛᱮ ᱠᱚ, ᱛᱤᱱᱟᱹᱜ ᱥᱟᱸᱜᱮ ᱦᱚᱲ ᱠᱚ ᱵᱷᱤᱲᱚᱜ ᱟᱠᱟᱱᱟ᱾ ᱟᱨ ᱱᱚᱣᱟ ᱫᱚᱠᱟᱱ ᱨᱮᱫᱚ ᱠᱚᱰᱷᱟ, ᱰᱤᱯᱪᱤ, ᱵᱟᱹᱞᱴᱤᱱ, ᱛᱟᱣᱟ ᱠᱚ ᱧᱟᱢᱚᱜ ᱠᱟᱱᱟ᱾ ᱱᱚᱰᱮᱱᱟᱜ ᱯᱨᱟᱭᱤᱥ ᱫᱚ ᱢᱮᱱᱟᱜᱼᱟ 300 ᱴᱟᱠᱟ, 200 ᱴᱟᱠᱟ, 150 ᱴᱟᱠᱟ᱾ ᱟᱨ ᱱᱚᱰᱮ ᱠᱷᱚᱱ ᱟᱨᱦᱚᱸ ᱢᱟᱲᱟᱝ ᱥᱮᱱ ᱵᱚᱱ ᱧᱮᱞ ᱤᱫᱤᱭᱟ ᱪᱮᱫ ᱠᱚ ᱢᱮᱱᱟᱜᱼᱟ᱾ ᱱᱚᱣᱟ ᱫᱚᱠᱟᱱ ᱨᱮᱫᱚ ᱟᱹᱰᱤ ᱪᱮᱨᱦᱟ ᱪᱮᱨᱦᱟ ᱴᱮᱰᱤ ᱠᱚ ᱟᱹᱠᱷᱨᱤᱧᱮᱫ ᱠᱚᱣᱟ᱾ ᱠᱩᱞᱟᱹᱭ, ᱦᱚᱨᱚ, ᱦᱩᱰᱤᱧ ᱠᱩᱲᱤ ᱜᱤᱫᱽᱨᱟᱹ ᱵᱟᱠᱷᱨᱟ ᱠᱚ ᱛᱤᱱᱟᱹᱜ ᱪᱮᱨᱦᱟ ᱰᱚᱞ ᱠᱚ ᱫᱚᱦᱚ ᱟᱠᱟᱫ ᱠᱚᱣᱟ᱾ ᱱᱚᱰᱮᱱᱟᱜ ᱯᱷᱩᱰ ᱥᱴᱚᱞ ᱨᱮᱫᱚ ᱪᱟᱣᱢᱤᱱ ᱠᱚ ᱵᱮᱱᱟᱣᱮᱫᱼᱟ᱾ ᱱᱚᱰᱮ ᱫᱚ ᱠᱮᱠ ᱟᱨ ᱢᱚᱛᱷᱩᱨᱟ ᱞᱚᱰᱩ ᱦᱚᱸ ᱧᱟᱢᱚᱜᱼᱟ᱾ ᱛᱤᱱᱟᱹᱜ ᱴᱮᱥᱴᱤ ᱜᱮ ᱧᱮᱞᱚᱜ ᱠᱟᱱᱟ᱾ ᱱᱚᱰᱮᱱᱟᱜ ᱥᱴᱚᱞ ᱨᱮᱫᱚ ᱥᱚᱝᱠᱷᱚ ᱠᱚ ᱟᱹᱠᱷᱨᱤᱧᱮᱜᱼᱟ᱾ ᱦᱩᱰᱤᱧ ᱥᱮᱬᱟ ᱥᱟᱭᱤᱡ ᱡᱚᱛᱚ ᱨᱚᱠᱚᱢᱟᱜ ᱱᱚᱰᱮ ᱫᱚ ᱥᱚᱝᱠᱷᱚ ᱧᱟᱢᱚᱜ ᱠᱟᱱᱟ᱾ ᱞᱟᱛᱟᱨ ᱨᱮᱫᱚ ᱵᱚᱱ ᱧᱮᱞ ᱫᱟᱲᱮᱭᱟᱜ ᱠᱟᱱᱟ ᱥᱚᱝᱠᱷᱚ ᱨᱮᱱᱟᱜ ᱪᱩᱲᱤ᱾ ᱜᱟᱛᱮ ᱠᱚ, ᱱᱚᱜᱼᱚᱭ ᱱᱤᱛᱚᱜ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱢᱚᱱᱛᱨᱤ ᱜᱟᱹᱰᱤ ᱠᱟᱱᱟ᱾ ᱢᱟᱲᱟᱝ ᱛᱮᱦᱚᱸ ᱯᱩᱞᱤᱥ ᱯᱷᱳᱨᱥ ᱜᱟᱹᱰᱤ ᱪᱟᱞᱟᱜ ᱠᱟᱱᱟ ᱟᱨ ᱯᱟᱹᱪᱷᱞᱟᱹ ᱛᱮᱦᱚᱸ ᱯᱩᱞᱤᱥ ᱯᱷᱳᱨᱥ ᱜᱟᱹᱰᱤ ᱪᱟᱞᱟᱜ ᱠᱟᱱᱟ ᱢᱚᱱᱛᱨᱤᱭᱟᱜ ᱯᱨᱚᱴᱮᱠᱥᱚᱱ ᱵᱟᱠᱷᱨᱟ ᱛᱮ᱾ ᱛᱤᱱᱟᱹᱜ ᱥᱟᱸᱜᱮ ᱦᱚᱲ ᱧᱮᱧᱮᱞ ᱞᱟᱹᱜᱤᱫ ᱛᱮᱠᱚ ᱛᱤᱸᱜᱩ ᱟᱠᱟᱱᱟ᱾ ଆଶା କରିବା ଏତେ ସୁଦୂରରୁ ମା ମାନେ ଆସି ନିଜର ଏଠି ତାଙ୍କର କଳା ନୈପୁଣ୍ୟ ପ୍ରଦର୍ଶନ କରିପାରିଛନ୍ତି, ନିଜର ହାତର ଯାଦୁଗରୀରେ ସମସ୍ତଙ୍କୁ ବାନ୍ଧି ରଖିପାରିଛନ୍ତି। ତ ନିଶ୍ଚିତ ଭାବରେ ଜଗତସିଂହପୁରବାସୀ ଆମେ ସମସ୍ତେ କରତାଳି ସହିତ ସେମାନଙ୍କୁ ସ୍ୱାଗତ କରିବା। ହାଇଏଷ୍ଟ ସେଲ୍ ପାଇଁ ପୁରସ୍କୃତ ହେଉଛନ୍ତି। ବରଗଡ଼ର ମା ସମଲେଇ ଏସ୍ଏଚଜି। ᱜᱟᱛᱮ ᱠᱚ, ᱱᱚᱣᱟ ᱫᱚᱠᱟᱱ ᱨᱮᱵᱚᱱ ᱧᱮᱞ ᱫᱟᱲᱮᱭᱟᱜ ᱠᱟᱱ ᱜᱮᱭᱟ ᱛᱤᱱᱟᱹᱜ ᱵᱷᱮᱨᱟᱭᱴᱤ ᱠᱚᱯ ᱟᱨ ᱛᱤᱱᱟᱹᱜ ᱪᱮᱨᱦᱟ ᱪᱮᱨᱦᱟ ᱧᱮᱞᱚᱜ ᱠᱟᱱᱟ᱾ ᱦᱩᱰᱤᱧ ᱥᱟᱭᱤᱡᱽ, ᱢᱟᱨᱟᱝ ᱥᱟᱭᱤᱡᱽ, ᱡᱚᱛᱚ ᱨᱚᱠᱚᱢᱟᱜ ᱱᱚᱰᱮ ᱫᱚ ᱢᱮᱱᱟᱜᱼᱟ᱾ ᱟᱨ ᱱᱚᱣᱟ ᱫᱚ ᱪᱟᱹᱴᱟᱹᱭ ᱠᱟᱱᱟ᱾ ᱛᱤᱱᱟᱹᱜ ᱪᱮᱨᱦᱟ ᱧᱮᱞᱚᱜ ᱠᱟᱱᱟ, ᱦᱩᱰᱤᱧ ᱥᱮᱬᱟ ᱥᱟᱭᱤᱡᱽ ᱡᱚᱛᱚ ᱨᱚᱠᱚᱢᱟᱜ ᱱᱚᱰᱮ ᱫᱚ ᱢᱮᱱᱟᱜᱼᱟ᱾